ᱦᱮᱸ, ᱟᱞᱮ ᱯᱚᱧᱪᱟᱭᱮᱛ ᱞᱮ ᱵᱟᱲᱟᱭ ᱦᱚᱪᱚ ᱟᱠᱟᱫ ᱠᱚᱣᱟ, ᱵᱤᱰᱤᱳ ᱞᱮ ᱵᱟᱲᱟᱭ ᱦᱚᱪᱚ ᱟᱠᱟᱫ ᱠᱚᱣᱟ, ᱨᱟᱡᱽᱟᱹᱨᱤ 25 ᱵᱚᱪᱷᱚᱨ ᱢᱟᱱᱮ ᱥᱤᱯᱤᱮᱢ ᱞᱮ ᱵᱟᱲᱟᱭ ᱦᱚᱪᱚ ᱟᱠᱟᱫᱮ, ᱛᱨᱤᱱᱚᱢᱩᱞ ᱞᱮ ᱵᱟᱲᱟᱭ ᱦᱚᱪᱚ ᱟᱠᱟᱫᱮ, ᱟᱞᱮ ᱫᱚ ᱠᱳᱱᱳ ᱚᱠᱟ ᱥᱚᱨᱠᱟᱨ ᱠᱷᱚᱱ ᱦᱚᱸ ᱜᱚᱲᱚ ᱵᱟᱞᱮ ᱧᱟᱢ ᱟᱠᱟᱫᱟ᱾ ᱯᱨᱚᱥᱟᱥᱚᱱ ᱰᱟᱦᱟᱨ ᱵᱟᱝ ᱠᱚ ᱛᱮᱭᱟᱨᱮᱫ ᱛᱮ ᱟᱹᱛᱩ ᱨᱮᱱ ᱦᱚᱲ ᱠᱚ ᱪᱟᱸᱫᱟ ᱛᱩᱞᱟᱹᱣ ᱠᱟᱛᱮ ᱰᱟᱦᱟᱨ ᱠᱚ ᱛᱮᱭᱟᱨ ᱠᱮᱫᱟ᱾ ᱱᱚᱣᱟ ᱪᱤᱛᱟᱹᱨ ᱧᱮᱞ ᱧᱟᱢᱮᱱᱟ ᱵᱟᱸᱠᱩᱲᱟ ᱦᱚᱱᱚᱛ ᱥᱳᱱᱟᱢᱩᱠᱷᱤ ᱨᱮᱭᱟᱜ ᱢᱚᱦᱮᱥᱯᱩᱨ ᱟᱹᱛᱩ ᱨᱮ᱾ ᱧᱮᱞᱟᱵᱚᱱ ᱢᱤᱫ ᱨᱤᱯᱳᱨᱴ᱾ ᱰᱟᱦᱟᱨ ᱵᱟᱝ ᱠᱷᱟᱹᱛᱤᱨ ᱛᱮ ᱦᱚᱲ ᱠᱚ ᱯᱟᱲᱟᱣ ᱟᱠᱟᱱᱟ ᱟᱹᱰᱤ ᱢᱩᱥᱠᱤᱞ ᱨᱮ᱾ ᱟᱛᱳ ᱴᱚᱞᱟ ᱨᱮᱱ ᱯᱟᱹᱴᱷᱩᱣᱟᱹ ᱜᱤᱫᱽᱨᱟᱹ ᱠᱚ ᱫᱟᱜ ᱯᱟᱨᱚᱢ ᱠᱟᱛᱮᱫ ᱩᱱᱠᱩ ᱫᱚ ᱥᱠᱩᱞ ᱠᱚᱞᱮᱡᱽ ᱪᱟᱞᱟᱣ ᱦᱩᱭᱩᱜ ᱠᱟᱱ ᱛᱟᱠᱚᱣᱟ᱾ ᱟᱛᱳ ᱴᱚᱞᱟ ᱨᱮᱱ ᱥᱟᱫᱷᱟᱨᱚᱱ ᱦᱚᱲ ᱠᱚ ᱫᱟᱜ ᱯᱟᱨᱚᱢ ᱠᱟᱛᱮᱫ ᱩᱱᱠᱩ ᱫᱚ ᱵᱟᱹᱫᱽ ᱵᱟᱹᱭᱦᱟᱹᱲ ᱥᱮᱫ ᱪᱟᱞᱟᱜ ᱦᱩᱭᱩᱜ ᱠᱟᱱ ᱛᱟᱠᱚᱣᱟ᱾ ᱟᱛᱳ ᱴᱚᱞᱟ ᱨᱮᱱ ᱥᱟᱫᱷᱟᱨᱚᱱ ᱦᱚᱲ ᱠᱚ ᱡᱟᱦᱟᱸᱭ ᱡᱩᱫᱤ ᱨᱳᱜᱽ ᱟᱡᱟᱨ ᱨᱮᱠᱚ ᱯᱟᱲᱟᱣ ᱞᱮᱱᱠᱷᱟᱱ ᱩᱱᱠᱩ ᱫᱚ ᱫᱟᱜ ᱯᱟᱨᱚᱢ ᱠᱟᱛᱮᱫ ᱦᱚᱥᱯᱤᱴᱟᱞ, ᱰᱟᱠᱛᱟᱨ ᱠᱷᱟᱱᱟ, ᱦᱟᱴ ᱵᱟᱡᱟᱨ ᱮᱢᱟᱱ ᱪᱟᱞᱟᱜ ᱦᱩᱭᱩᱜ ᱠᱟᱱ ᱛᱟᱠᱚᱣᱟ᱾ ᱢᱮᱱᱠᱷᱟᱱ ᱰᱟᱦᱟᱨ ᱞᱮᱠᱟᱛᱮ ᱟᱹᱰᱤ ᱠᱚᱥᱴᱚ ᱨᱮᱠᱚ ᱛᱟᱦᱮᱸ ᱠᱟᱱᱟ ᱢᱚᱦᱮᱥᱯᱩᱨ ᱴᱚᱴᱷᱟ ᱨᱮᱱ ᱥᱟᱱᱛᱟᱲ ᱟᱹᱫᱤᱵᱟᱹᱥᱤ ᱥᱟᱶᱛᱮ ᱮᱴᱟᱜ ᱜᱟᱛᱟᱠ ᱨᱮᱱ ᱦᱚᱲ ᱠᱚᱦᱚᱸ᱾ ᱟᱛᱳ ᱴᱚᱞᱟ ᱨᱮᱱ ᱦᱚᱲ ᱠᱚᱫᱚ ᱟᱠᱚᱣᱟᱜ ᱚᱥᱩᱵᱤᱫᱷᱟ ᱨᱮᱭᱟᱜ ᱠᱟᱛᱷᱟ, ᱟᱠᱚᱣᱟᱜ ᱮᱴᱠᱮᱴᱚᱬᱮ ᱨᱮᱭᱟᱜ ᱠᱟᱛᱷᱟ, ᱟᱠᱚᱣᱟᱜ ᱰᱟᱦᱟᱨ ᱨᱮᱭᱟᱜ ᱠᱟᱛᱷᱟ, ᱟᱠᱚ ᱟᱛᱳ ᱨᱮᱭᱟᱜ ᱧᱩ ᱫᱟᱜ ᱨᱮᱭᱟᱜ ᱠᱟᱛᱷᱟ ᱟᱹᱰᱤ ᱟᱭᱢᱟ ᱫᱷᱚᱢ ᱜᱮ ᱯᱨᱚᱥᱟᱥᱚᱱ ᱨᱮᱱ ᱦᱚᱲ ᱠᱚ ᱞᱟᱹᱭ ᱟᱠᱟᱫ ᱠᱚᱣᱟ, ᱡᱟᱦᱟᱸ ᱫᱚ ᱯᱚᱧᱪᱟᱭᱮᱛ ᱨᱮᱱ ᱢᱮᱢᱵᱟᱨ ᱯᱨᱚᱫᱷᱟᱱ ᱠᱚ ᱞᱟᱹᱭ ᱟᱠᱟᱫ ᱠᱚᱣᱟ, ᱵᱤᱰᱤᱳ ᱚᱯᱷᱤᱥ ᱨᱮᱱ ᱵᱤᱰᱤᱳ ᱥᱚᱵᱷᱟᱯᱚᱛᱤ ᱮᱢᱟᱱ ᱠᱚᱠᱚ ᱞᱟᱹᱭ ᱟᱠᱟᱫ ᱠᱚᱣᱟ, ᱰᱤᱮᱢ ᱦᱚᱸᱭ ᱵᱟᱲᱟᱭᱟ᱾ ᱢᱮᱱᱠᱷᱟᱱ ᱮᱱ ᱨᱮᱦᱚᱸ ᱚᱱᱟ ᱟᱛᱳ ᱨᱮᱭᱟᱜ ᱡᱟᱦᱟᱸ ᱦᱚᱨ ᱰᱟᱦᱟᱨ ᱢᱮᱱᱟᱜ ᱟᱠᱟᱫᱟ, ᱚᱱᱟ ᱦᱚᱨ ᱰᱟᱦᱟᱨ ᱥᱮᱱ ᱫᱚ ᱯᱨᱚᱥᱟᱥᱚᱱ ᱨᱮᱱ ᱦᱚᱲ ᱵᱟᱝ ᱠᱚ ᱢᱮᱫ ᱞᱩᱛᱩᱨ ᱟᱠᱟᱫᱟ᱾ ᱚᱱᱟ ᱥᱟᱶ ᱥᱟᱶᱛᱮ ᱡᱟᱦᱟᱸ ᱟᱛᱳ ᱴᱚᱞᱟ ᱨᱮ ᱧᱩᱭ ᱫᱟᱜ ᱨᱮᱭᱟᱜ ᱡᱟᱦᱟᱸ ᱱᱟᱯᱟᱭ ᱵᱮᱵᱚᱥᱛᱟ ᱵᱟᱝ ᱠᱚ ᱠᱚᱨᱟᱣ ᱟᱠᱟᱫᱟ, ᱵᱟᱲᱟᱭᱚᱜ ᱠᱟᱱᱟ ᱱᱤᱛ ᱦᱟᱹᱵᱤᱡ ᱛᱮ ᱚᱱᱟ ᱟᱛᱳ ᱨᱮᱱ ᱦᱚᱲ ᱠᱚᱫᱚ ᱠᱩᱧ ᱫᱟᱜ ᱧᱩ ᱠᱟᱛᱮ ᱜᱮ ᱢᱮᱱᱟᱜ ᱟᱠᱟᱫ ᱠᱚᱣᱟ᱾ ᱚᱱᱟ ᱟᱛᱳ ᱨᱮ ᱵᱟᱹᱱᱩᱜᱼᱟ ᱴᱤᱭᱩᱵᱚᱭᱮᱞ, ᱵᱟᱹᱱᱩᱜᱼᱟ ᱜᱚᱵᱷᱤᱨ ᱴᱤᱭᱩᱵᱚᱭᱮᱞ, ᱵᱟᱹᱱᱩᱜᱼᱟ ᱯᱟᱭᱤᱯ ᱞᱟᱭᱤᱱ᱾ ᱟᱹᱰᱤ ᱠᱚᱥᱴᱚ ᱛᱟᱞᱟ ᱛᱮᱜᱮ ᱚᱱᱟ ᱟᱛᱳ ᱨᱮᱱ ᱦᱚᱲ ᱫᱚ ᱡᱤᱭᱚᱱ ᱠᱚ ᱠᱷᱟᱸᱰᱟᱣᱮᱫ ᱠᱟᱱᱟ᱾ ᱚᱱᱟ ᱟᱛᱳ ᱨᱮᱱ ᱦᱚᱲ ᱫᱚ ᱱᱟᱭᱛᱮ ᱱᱟᱯᱟᱭ ᱛᱮ ᱡᱤᱭᱚᱱ ᱠᱷᱟᱸᱰᱟᱣ ᱞᱟᱹᱜᱤᱫ, ᱟᱠᱚᱨᱮᱱ ᱜᱤᱫᱽᱨᱟᱹ ᱱᱟᱭᱛᱮ ᱱᱟᱯᱟᱭ ᱛᱮ ᱚᱞ ᱯᱟᱲᱦᱟᱣ ᱦᱚᱪᱚ ᱠᱚ ᱞᱟᱹᱜᱤᱫ ᱯᱨᱚᱥᱟᱥᱚᱱ ᱴᱷᱮᱱ ᱠᱚ ᱴᱮᱸᱰᱟᱨ ᱟᱠᱟᱱᱟ᱾ ᱢᱮᱱᱠᱷᱟᱱ ᱯᱨᱚᱥᱟᱥᱚᱱ ᱨᱮᱱ ᱦᱚᱲ ᱫᱚ ᱱᱟᱥᱮ ᱦᱚᱸ ᱩᱱᱠᱩᱣᱟᱜ ᱠᱟᱛᱷᱟ ᱨᱮ ᱞᱩᱛᱩᱨ ᱵᱟᱝ ᱠᱚ ᱴᱷᱮᱯᱮᱭᱮᱫ ᱠᱟᱱᱟ᱾ ᱫᱟᱨᱠᱟᱥ ᱛᱟᱞᱟ ᱛᱮᱠᱚ ᱞᱟᱹᱭ ᱟᱠᱟᱫ ᱠᱚᱣᱟ, ᱥᱚᱫᱚᱨ ᱥᱟᱢᱟᱝ ᱫᱩᱲᱩᱵ ᱠᱟᱛᱮ ᱠᱚ ᱞᱟᱹᱭ ᱟᱠᱟᱫ ᱠᱚᱣᱟ, ᱵᱷᱳᱴ ᱚᱠᱛᱚ ᱢᱤᱴᱤᱝ ᱢᱤᱪᱷᱤᱞ ᱚᱠᱛᱚ ᱠᱚ ᱞᱟᱹᱭ ᱟᱠᱟᱫ ᱠᱚᱣᱟ᱾ ᱮᱱ ᱨᱮᱦᱚᱸ ᱚᱱᱟ ᱟᱛᱳ ᱨᱮᱱ ᱡᱟᱦᱟᱸ ᱦᱚᱲ ᱠᱟᱛᱷᱟ ᱠᱚ ᱞᱟᱹᱭ ᱞᱮᱫ, ᱚᱱᱟ ᱥᱮᱫ ᱫᱚ ᱚᱠᱚᱭ ᱦᱚᱸ ᱵᱟᱝ ᱠᱚ ᱫᱷᱮᱭᱟᱱᱮᱫ ᱠᱟᱱᱟ᱾ ᱚᱱᱟᱛᱮ ᱟᱛᱳ ᱨᱮᱱ ᱦᱚᱲ ᱠᱚᱫᱚ ᱥᱟᱱᱟᱢ ᱦᱚᱲ ᱫᱩᱲᱩᱵ ᱠᱟᱛᱮ ᱠᱚ ᱜᱟᱞᱢᱟᱨᱟᱣ ᱠᱮᱫᱟ, ᱢᱤᱫ ᱥᱟᱶ ᱫᱟᱠᱟ ᱠᱚᱢ ᱵᱚᱱ ᱡᱚᱢᱟ, ᱢᱮᱱᱠᱷᱟᱱ ᱡᱟᱦᱟᱸ ᱦᱚᱨ ᱰᱟᱦᱟᱨ ᱨᱮᱭᱟᱜ ᱞᱟᱹᱠᱛᱤ ᱢᱮᱱᱟᱜ ᱟᱠᱟᱫᱟ, ᱚᱱᱟ ᱦᱚᱨ ᱰᱟᱦᱟᱨ ᱵᱚᱱ ᱛᱮᱭᱟᱨ ᱢᱟᱲᱟᱝ ᱠᱟᱜ ᱞᱮᱜᱮ᱾ ᱚᱱᱟᱛᱮ ᱟᱛᱳ ᱨᱮᱱ ᱦᱚᱲ ᱠᱚᱫᱚ ᱥᱟᱱᱟᱢ ᱜᱷᱟᱨᱚᱸᱡᱽ ᱨᱮ ᱪᱟᱸᱫᱟ ᱛᱩᱞᱟᱹᱣ ᱠᱟᱛᱮ, ᱥᱟᱱᱟᱢ ᱯᱚᱭᱥᱟ ᱢᱤᱫᱴᱷᱮᱱ ᱠᱟᱛᱮ, ᱱᱤᱛᱚᱜ ᱡᱟᱦᱟᱸ ᱥᱮᱫ ᱞᱮᱠᱟᱛᱮ ᱰᱟᱦᱟᱨ ᱛᱟᱦᱮᱸ ᱠᱟᱱ, ᱚᱱᱟ ᱰᱟᱦᱟᱨ ᱥᱤᱢᱟᱹᱱᱟ ᱛᱮᱜᱮ ᱵᱟᱝᱢᱟ ᱢᱤᱫᱴᱟᱝ ᱱᱟᱣᱟ ᱰᱟᱦᱟᱨ ᱠᱚ ᱛᱮᱭᱟᱨ ᱚᱪᱚᱭᱮᱫ ᱠᱟᱱᱟ ᱡᱤᱥᱤᱯᱤ ᱵᱷᱟᱲᱟ ᱠᱟᱛᱮ᱾ তারা কাজটা করলেন? ᱟᱞᱮ ᱫᱚ ᱟᱞᱮᱭᱟᱜ ᱚᱥᱩᱵᱤᱫᱷᱟ ᱠᱷᱟᱹᱛᱤᱨ ᱛᱮ ᱪᱤᱱᱛᱟᱹ ᱵᱷᱟᱵᱽᱱᱟ ᱟᱠᱟᱫᱟᱞᱮ ᱡᱮ ᱱᱚᱰᱮ ᱟᱞᱮᱨᱮᱱ ᱜᱤᱫᱽᱨᱟᱹ ᱯᱤᱫᱽᱨᱟᱹ ᱥᱮ ᱮᱢᱱᱤ ᱵᱟᱡᱟᱨ ᱜᱷᱟᱴ ᱪᱟᱞᱟᱜ ᱟᱞᱮᱭᱟᱜ ᱠᱷᱩᱵ ᱚᱥᱩᱵᱤᱫᱷᱟ᱾ ᱵᱤᱥᱱᱩᱯᱩᱨ ᱡᱩᱫᱤ ᱦᱚᱥᱯᱤᱴᱟᱞ ᱪᱟᱞᱟᱜ ᱦᱩᱭᱩᱜ ᱛᱟᱞᱮᱭᱟ, ᱛᱟᱦᱚᱞᱮ ᱥᱳᱱᱟᱢᱩᱠᱷᱤ ᱞᱮᱠᱟᱛᱮ ᱟᱹᱪᱩᱨ ᱦᱩᱭᱩᱜ ᱛᱟᱞᱮᱭᱟ᱾ ᱤᱱᱟᱹ ᱛᱮᱞᱮ ᱪᱤᱱᱛᱟᱹ ᱵᱷᱟᱵᱽᱱᱟ ᱠᱮᱫᱟ ᱫᱩᱲᱩᱵ ᱵᱟᱲᱟ ᱠᱟᱛᱮ ᱡᱮ ᱟᱵᱚ ᱡᱟᱦᱟᱸ ᱞᱮᱠᱟ ᱛᱮᱜᱮ ᱱᱤᱭᱟᱹ ᱫᱷᱚᱨᱚᱱ ᱛᱮᱫ ᱫᱚ ᱚᱱᱛᱚᱛᱚ ᱠᱟᱹᱢᱤ ᱠᱚᱵᱚᱱ ᱥᱚᱯᱷᱚᱞ ᱫᱟᱲᱮᱭᱟᱜ ᱢᱟ᱾ ᱯᱨᱚᱥᱟᱥᱚᱱ ᱞᱮ ᱵᱟᱲᱟᱭ ᱦᱚᱪᱚ ᱟᱠᱟᱫ ᱠᱚᱣᱟ ᱟᱹᱰᱤ ᱵᱟᱨ, ᱮᱢᱮᱞᱮ, ᱯᱨᱚᱫᱷᱟᱱ, ᱵᱤᱰᱤᱳ, ᱠᱤᱱᱛᱩ ᱢᱮᱱ ᱠᱟᱫᱟ ᱠᱚ, ᱦᱮᱸ, ᱠᱚᱨᱟᱣ ᱟᱯᱮᱭᱟᱞᱮ, ᱠᱚᱨᱟᱣ ᱟᱯᱮ ᱠᱟᱛᱮ ᱜᱮᱞᱮ ᱮᱠᱷᱚᱱᱳ ᱯᱚᱨᱡᱚᱱᱛᱚ ᱠᱚ ᱫᱚᱦᱚ ᱟᱠᱟᱫ ᱞᱮᱭᱟ ᱫᱤᱨᱜᱷᱚ ᱫᱤᱱ ᱫᱷᱚᱨᱮ᱾ ᱵᱷᱳᱴ ᱢᱟᱞᱮ ᱮᱢ ᱜᱮ, ᱯᱟᱨᱴᱤ ᱨᱮᱦᱚᱸ ᱞᱮ ᱠᱷᱟᱴᱟᱜ ᱜᱮᱭᱟ, ᱠᱤᱱᱛᱩ ᱛᱟᱨ ᱥᱚᱛᱛᱮᱣ ᱟᱞᱮᱭᱟᱜ ᱠᱟᱹᱢᱤ ᱫᱚ ᱵᱟᱝ ᱦᱩᱭ ᱟᱠᱟᱱ ᱛᱟᱞᱮᱭᱟ᱾ আগে কতটা সমস্যা হতো আর এখন কতটা ভালো লাগবে? ᱥᱚᱢᱚᱥᱥᱟ ᱛᱚ ᱯᱨᱚᱪᱩᱨ ᱢᱮᱱᱟᱜ ᱛᱟᱞᱮᱭᱟ᱾ ᱱᱚᱣᱟ ᱥᱚᱢᱚᱥᱥᱟ ᱜᱮ ᱥᱚᱢᱟᱫᱷᱟᱱᱚᱜᱼᱟ, ᱟᱞᱮ ᱥᱟᱢᱟᱱᱱᱚ ᱟᱯᱟᱛᱚᱛᱚ ᱞᱮ ᱵᱮᱱᱟᱣ ᱦᱟᱛᱟᱲ ᱟᱠᱟᱫᱟ ᱱᱤᱭᱟᱹ ᱫᱷᱚᱨᱚᱱ ᱯᱟᱨᱚᱢ ᱞᱟᱹᱜᱤᱫ ᱛᱮ, ᱠᱤᱱᱛᱩ ᱱᱚᱣᱟ ᱫᱚ ᱵᱚᱨᱥᱟ ᱦᱮᱡ ᱞᱮᱱᱠᱷᱟᱱ ᱜᱮ ᱛᱚ ᱨᱟᱹᱯᱩᱫᱚᱜᱼᱟ᱾ ᱥᱚᱢᱚᱥᱥᱟ ᱫᱚ ᱥᱟᱨᱟᱫᱤᱱ ᱜᱮ ᱛᱟᱦᱮᱱᱟ᱾ এই যে কাজটা করলেন, অর্থ কোথা থেকে এলো? ᱯᱚᱭᱥᱟ ᱫᱚᱞᱮ ᱡᱚᱜᱟᱲ ᱟᱠᱟᱫᱟ, ᱟᱞᱮ ᱪᱟᱸᱫᱟ ᱟᱠᱟᱫᱟᱞᱮ ᱚᱲᱟᱜ ᱚᱲᱟᱜ᱾ ᱯᱨᱚᱛᱷᱚᱢ ᱫᱚᱞᱮ ᱩᱫᱽᱫᱳᱜᱽ ᱞᱮᱫᱟ ᱡᱮ ᱱᱤᱡᱮ ᱛᱮᱜᱮ ᱵᱚᱱ ᱠᱟᱹᱢᱤᱭᱟ, ᱠᱤᱱᱛᱩ ᱡᱟᱞᱮ ᱧᱮᱞ ᱠᱮᱫᱟ ᱛᱟᱛᱮ ᱠᱚᱨᱮ ᱵᱟᱝ ᱜᱟᱱᱚᱜᱼᱟ, ᱛᱟᱦᱚᱞᱮ ᱡᱤᱥᱤᱵᱤ ᱵᱷᱟᱲᱟ ᱠᱟᱛᱮ ᱞᱮ ᱠᱚᱨᱟᱣ ᱟᱠᱟᱫᱟ᱾ ᱟᱛᱳ ᱴᱚᱞᱟ ᱨᱮᱱ ᱦᱚᱲᱟᱜ ᱞᱟᱹᱭ, ᱩᱱᱠᱩ ᱫᱚ ᱟᱹᱰᱤ ᱠᱚᱥᱴᱚ ᱛᱟᱞᱟᱛᱮ ᱡᱤᱭᱚᱱ ᱠᱚ ᱠᱷᱟᱸᱰᱟᱣᱮᱫ ᱠᱟᱱᱛᱮ ᱟᱨ ᱢᱚᱱᱨᱮ ᱥᱟᱦᱟᱵ ᱞᱮᱠᱟ ᱵᱟᱝ ᱠᱚ ᱵᱩᱡᱷᱟᱹᱣᱮᱫ ᱠᱟᱱᱛᱮ ᱯᱨᱚᱥᱟᱥᱚᱱ ᱞᱟᱹᱭ ᱞᱟᱹᱭ ᱛᱮᱠᱚ ᱟᱹᱲᱤᱥᱮᱱᱛᱮ, ᱯᱨᱚᱥᱟᱥᱚᱱ ᱞᱟᱹᱭ ᱞᱟᱹᱭ ᱛᱮ ᱠᱟᱛᱷᱟ ᱵᱟᱝ ᱠᱚ ᱟᱸᱡᱚᱢᱮᱫ ᱠᱟᱱᱛᱮ ᱩᱱᱠᱩ ᱫᱚ ᱟᱛᱳ ᱴᱚᱞᱟ ᱨᱮᱱ ᱥᱟᱱᱟᱢ ᱦᱚᱲ ᱡᱩᱢᱤᱫ ᱠᱟᱛᱮ ᱰᱟᱦᱟᱨ ᱛᱮᱭᱟᱨ ᱠᱟᱹᱢᱤ ᱨᱮᱠᱚ ᱪᱷᱩᱴᱟᱹᱣ ᱟᱠᱟᱱᱟ᱾ ᱟᱠᱚ ᱟᱛᱳ ᱴᱚᱞᱟ ᱨᱮ ᱪᱟᱸᱫᱟ ᱛᱩᱞᱟᱹᱣ ᱠᱟᱛᱮ ᱡᱟ ᱩᱰᱤ ᱯᱚᱭᱥᱟ ᱠᱚ ᱡᱚᱜᱟᱲ ᱟᱠᱟᱫᱟ, ᱚᱱᱟ ᱯᱚᱭᱥᱟ ᱛᱮᱫᱚ ᱡᱤᱥᱤᱯᱤ ᱠᱚ ᱵᱷᱟᱲᱟ ᱟᱹᱜᱩ ᱟᱠᱟᱫᱟ᱾ ᱚᱱᱟ ᱥᱟᱶ ᱥᱟᱶᱛᱮ ᱟᱛᱳ ᱴᱚᱞᱟ ᱨᱮᱱ ᱜᱤᱫᱟᱹᱨ ᱯᱤᱫᱟᱹᱨ, ᱮᱨᱟ ᱩᱨᱩ, ᱦᱟᱲᱟᱢ ᱵᱩᱰᱷᱤ, ᱥᱟᱱᱟᱢ ᱡᱩᱣᱟᱹᱱ ᱠᱚ ᱚᱱᱟ ᱠᱟᱹᱢᱤ ᱨᱮ ᱠᱚ ᱪᱷᱩᱴᱟᱹᱣ ᱟᱠᱟᱱᱟ, ᱡᱟᱛᱮ ᱟᱠᱚᱣᱟᱜ ᱰᱟᱦᱟᱨ ᱱᱟᱭᱛᱮ ᱱᱟᱯᱟᱭ ᱛᱮᱠᱚ ᱛᱮᱭᱟᱨ ᱫᱟᱲᱮᱭᱟᱜ ᱢᱟ᱾ ᱦᱮᱸ, ᱟᱞᱮ ᱯᱚᱧᱪᱟᱭᱮᱛ ᱞᱮ ᱵᱟᱲᱟᱭ ᱦᱚᱪᱚ ᱟᱠᱟᱫ ᱠᱚᱣᱟ, ᱵᱤᱰᱤᱳ ᱞᱮ ᱵᱟᱲᱟᱭ ᱦᱚᱪᱚ ᱟᱠᱟᱫ ᱠᱚᱣᱟ, ᱨᱟᱡᱽᱟᱹᱨᱤ 25 ᱵᱚᱪᱷᱚᱨ ᱢᱟᱱᱮ ᱥᱤᱯᱤᱮᱢ ᱞᱮ ᱵᱟᱲᱟᱭ ᱦᱚᱪᱚ ᱟᱠᱟᱫᱮ, ᱛᱨᱤᱱᱚᱢᱩᱞ ᱞᱮ ᱵᱟᱲᱟᱭ ᱦᱚᱪᱚ ᱟᱠᱟᱫᱮ, ᱟᱞᱮ ᱫᱚ ᱠᱳᱱᱳ ᱚᱠᱟ ᱥᱚᱨᱠᱟᱨ ᱠᱷᱚᱱ ᱦᱚᱸ ᱜᱚᱲᱚ ᱵᱟᱞᱮ ᱧᱟᱢ ᱟᱠᱟᱫᱟ᱾ ᱮᱵᱚᱝ ᱪᱟᱞᱟᱣᱮᱱ ᱵᱚᱨᱥᱟ ᱨᱮ ᱢᱤᱫ ᱦᱚᱲ ᱰᱩᱵᱩᱡ ᱜᱚᱡ ᱮᱱ ᱛᱟᱞᱮᱭᱟ ᱱᱚᱣᱟ ᱜᱟᱰᱟ ᱨᱮ᱾ ᱚᱱᱟᱛᱮ ᱟᱞᱮ 20ᱴᱤ ᱠᱷᱟᱭᱨᱟ ᱚᱲᱟᱜ ᱟᱨ 25ᱴᱤ ᱥᱟᱱᱛᱟᱲ ᱚᱲᱟᱜ ᱩᱫᱽᱫᱳᱜᱽ ᱛᱮ ᱜᱷᱚᱨᱮ ᱜᱷᱚᱨᱮ 500 ᱠᱟᱛᱮ ᱪᱟᱸᱫᱟ ᱠᱟᱛᱮ ᱟᱞᱮ ᱛᱮᱜᱮ ᱯᱟᱭᱤᱯ ᱡᱮᱥᱤᱯᱤ ᱵᱷᱟᱲᱟ ᱟᱹᱜᱩ ᱠᱟᱛᱮ ᱱᱚᱣᱟ ᱜᱟᱰᱟ ᱞᱮ ᱢᱮᱨᱟᱢᱚᱛ ᱠᱟᱫᱟ ᱯᱟᱨᱟᱯᱟᱨ ᱞᱟᱹᱜᱤᱫ᱾ কতটা উপকৃত হয়েছে সাধারণ মানুষ? ᱱᱟᱦᱟᱜ ᱨᱮ ᱢᱚᱴᱟᱢᱩᱴᱤ ᱩᱯᱚᱠᱟᱨ ᱦᱩᱭ ᱠᱟᱱᱟ, ᱯᱩᱨᱟᱹ ᱫᱚ ᱵᱟᱝ ᱩᱯᱚᱠᱟᱨ ᱦᱩᱭᱩᱜᱼᱟ ᱥᱮ, ᱱᱚᱣᱟ ᱫᱚ ᱡᱟ ᱨᱮᱰᱤᱢᱮᱰ ᱛᱚᱞ ᱥᱮ ᱵᱚᱨᱥᱟ ᱨᱮᱫᱚ ᱨᱟᱹᱯᱩᱫ ᱤᱫᱤᱭᱟ, ᱠᱤᱱᱛᱩ ᱱᱤᱛ ᱵᱮᱲᱟ ᱞᱮᱠᱟ ᱫᱚ ᱱᱚᱣᱟ ᱜᱨᱤᱥᱥᱚᱠᱟᱞ ᱫᱷᱟᱹᱵᱤᱡ ᱫᱚ ᱯᱟᱨᱟᱯᱟᱨ ᱵᱷᱟᱜᱮ ᱜᱮ ᱥᱩᱵᱤᱫᱷᱟ ᱦᱩᱭᱩᱜ ᱛᱟᱞᱮᱭᱟ᱾ আগে কি কি সমস্যার সম্মুখীন হতেন আপনারা? ᱟᱞᱮ ᱢᱟᱱᱮ ᱫᱟᱜ ᱞᱮᱠᱷᱟᱱᱮ ᱟᱞᱮ ᱜᱤᱫᱽᱨᱟᱹ ᱯᱨᱟᱭᱢᱟᱨᱤ ᱥᱠᱩᱞ ᱵᱟᱠᱚ ᱥᱮᱱ ᱫᱟᱲᱮᱭᱟᱜᱼᱟ, ᱟᱭᱥᱤᱰᱤᱮᱥ ᱥᱮᱱᱴᱟᱨ ᱵᱟᱠᱚ ᱥᱮᱱ ᱫᱟᱲᱮᱭᱟᱜᱼᱟ, ᱦᱟᱱᱟ ᱫᱷᱟᱨᱮ ᱱᱚᱣᱟ ᱫᱷᱟᱨᱮ ᱯᱟᱨᱟᱯᱟᱨ ᱵᱚᱱᱫᱚ᱾ ᱢᱤᱫ ᱥᱚᱯᱛᱟ ᱱᱤᱢᱱᱚ ᱪᱟᱯ ᱦᱩᱭ ᱞᱮᱱᱠᱷᱟᱱ ᱢᱤᱫ ᱥᱚᱯᱛᱟ ᱜᱮ ᱟᱞᱮ ᱫᱚ ᱜᱟᱰᱟ ᱱᱚᱣᱟ ᱫᱷᱟᱨᱮ ᱛᱟᱦᱮᱱᱟ, ᱯᱮᱥᱮᱱᱴ ᱦᱚᱸ ᱜᱚᱜ ᱠᱟᱛᱮ ᱤᱫᱤ ᱠᱚ ᱦᱩᱭᱩᱜᱼᱟ ᱦᱟᱱᱟ ᱫᱷᱟᱨᱮ᱾ এই মুহূর্তে কতটা সুবিধা হচ্ছে? ᱱᱤᱛ ᱫᱷᱟᱹᱵᱤᱡ ᱛᱮ ᱱᱟᱥᱮᱱᱟᱜ ᱥᱩᱵᱤᱫᱷᱟ ᱦᱩᱭ ᱠᱟᱱᱟ ᱱᱚᱣᱟ ᱜᱨᱤᱥᱥᱚᱠᱟᱞ ᱛᱮ, ᱵᱚᱨᱥᱟ ᱠᱟᱞ ᱫᱚ ᱱᱚᱣᱟ ᱫᱚ ᱨᱟᱹᱯᱩᱫᱟ ᱥᱮ, ᱠᱤᱱᱛᱩ ᱱᱤᱛ ᱵᱮᱲᱟ ᱞᱮᱠᱟ ᱫᱚ ᱱᱟᱥᱮ ᱫᱤᱱ ᱞᱮ ᱩᱯᱚᱠᱟᱨ ᱦᱟᱛᱟᱲᱚᱜᱼᱟ᱾ প্রশাসন কাদের গাফিলতি দেখছেন? ᱟᱞᱮ ᱫᱚ ᱡᱷᱚᱛᱚ ᱦᱚᱲᱟᱜ ᱜᱮ, ᱯᱚᱧᱪᱟᱭᱮᱛᱟᱜ ᱦᱚᱸ ᱜᱟᱯᱞᱩᱛᱤ ᱢᱮᱱᱟᱜᱼᱟ, ᱯᱨᱚᱥᱟᱥᱚᱱᱟᱜ ᱦᱚᱸ ᱜᱟᱯᱞᱩᱛᱤ ᱢᱮᱱᱟᱜᱼᱟ, ᱵᱞᱚᱠᱟᱜ ᱦᱚᱸ ᱜᱟᱯᱞᱩᱛᱤ ᱢᱮᱱᱟᱜᱼᱟ, ᱚᱠᱚᱭ ᱦᱚᱸ ᱟᱞᱮ ᱫᱚ ᱢᱟᱱᱣᱟ ᱢᱮᱱ ᱛᱮᱜᱮ ᱵᱟᱠᱚ ᱞᱮᱠᱷᱟ ᱟᱠᱟᱫ ᱞᱮᱭᱟ᱾ ᱡᱷᱚᱛᱚ ᱦᱚᱲ ᱴᱷᱮᱱ ᱜᱮᱞᱮ ᱱᱮᱦᱚᱨ ᱠᱟᱫᱟ, ᱯᱚᱧᱪᱟᱭᱮᱛ ᱨᱮ, ᱵᱤᱰᱤᱳ ᱨᱮ, ᱮᱢᱮᱞᱮ ᱥᱟᱦᱮᱵ ᱦᱚᱸᱞᱮ ᱞᱟᱹᱭ ᱠᱟᱫᱮᱭᱟ, ᱩᱱᱤ ᱦᱚᱸ ᱯᱚᱨᱡᱚᱱᱛᱚ ᱟᱞᱮ ᱫᱚ ᱜᱚᱲᱚ ᱥᱚᱯᱚᱦᱚᱫ ᱪᱮᱫ ᱦᱚᱸ ᱵᱟᱭ ᱮᱢ ᱠᱟᱫ ᱞᱮᱭᱟ᱾ এলাকায় তো বিজেপি সাংসদও রয়েছে, তাকে জানানো হয়েছিল? ᱦᱮᱸ, ᱟᱞᱮ ᱵᱤᱡᱮᱯᱤ ᱮᱢᱮᱞᱮ ᱞᱮ ᱵᱟᱲᱟᱭ ᱦᱚᱪᱚ ᱞᱮᱫᱮᱭᱟ, ᱪᱟᱨᱟᱱ ᱥᱮᱨᱢᱟ ᱢᱟᱜᱽ ᱵᱚᱸᱜᱟ ᱱᱮᱣᱛᱟ ᱞᱮᱫᱮᱭᱟᱞᱮ ᱜᱩᱲᱫᱟᱹᱣ ᱦᱮᱯᱨᱟᱣ ᱨᱮ, ᱠᱤᱱᱛᱩ ᱟᱞᱮ ᱫᱚ ᱜᱚᱲᱚ ᱢᱚᱴᱷᱮ ᱜᱮ ᱵᱟᱭ ᱮᱢ ᱠᱟᱫ ᱞᱮᱭᱟ᱾ ᱧᱮᱞ ᱫᱟᱹᱧ, ᱧᱮᱞ ᱫᱟᱹᱧ, ᱧᱮᱞ ᱫᱟᱹᱧ ᱠᱟᱛᱮ ᱜᱮ ᱟᱞᱮ ᱱᱤᱛ ᱵᱚᱪᱷᱚᱨ ᱨᱮ ᱱᱤᱛ ᱫᱚ ᱰᱷᱚᱯᱮ ᱪᱚᱯ ᱜᱮ ᱫᱚᱦᱚ ᱟᱠᱟᱫ ᱞᱮᱭᱟ᱾ কতগুলো গ্রামের সমস্যা হতো আগে? ᱱᱚᱣᱟ ᱢᱚᱴᱟᱢᱩᱴᱤ ᱨᱟᱱᱤ, ᱵᱷᱤᱢᱟᱨᱟ, ᱵᱷᱮᱫᱩ, ᱫᱚᱠᱠᱷᱤᱱ ᱥᱳᱞ, ᱵᱟᱸᱫᱷᱜᱟᱵᱟ, ᱱᱚᱛᱮ ᱥᱩᱠᱟᱹᱥᱳᱞ, ᱢᱟᱡᱽᱰᱚᱵᱟ, ᱠᱚᱲᱟᱥᱳᱞᱤ, ᱱᱚᱣᱟ ᱠᱚ ᱥᱚᱢᱚᱥᱛᱚ ᱟᱛᱳ ᱜᱮ ᱮᱴᱠᱮᱴᱚᱬᱮ ᱦᱩᱭᱩᱜ ᱛᱟᱦᱮᱸᱫ᱾ ᱦᱚᱲ ᱠᱚᱣᱟᱜ ᱞᱟᱹᱭ ᱫᱚ ᱱᱚᱣᱟ ᱜᱮ, ᱟᱠᱚ ᱨᱳᱜᱽ ᱟᱡᱟᱨ ᱨᱮᱠᱚ ᱯᱟᱲᱟᱣ ᱞᱮᱱᱠᱷᱟᱱ ᱮᱴᱟᱜ ᱥᱮᱫ ᱛᱮ ᱪᱟᱞᱟᱜ ᱡᱟᱦᱟᱱ ᱰᱟᱦᱟᱨ ᱵᱟᱹᱱᱩᱜ ᱛᱟᱠᱚᱣᱟ᱾ ᱟᱠᱚ ᱫᱚ ᱫᱟᱜ ᱞᱚᱥᱚᱫ ᱛᱟᱞᱟᱛᱮ ᱪᱟᱞᱟᱜ ᱦᱩᱭᱩᱜ ᱠᱟᱱ ᱛᱟᱠᱚᱣᱟ᱾ ᱡᱟᱦᱟᱸ ᱵᱟᱹᱫᱽ ᱵᱟᱹᱭᱦᱟᱹᱲ ᱠᱚ ᱪᱟᱞᱟᱣ ᱞᱮᱱᱠᱷᱟᱱ ᱠᱷᱮᱛᱤ ᱜᱤᱨᱟᱹᱥᱛᱤ ᱞᱟᱹᱜᱤᱫ, ᱮᱱ ᱨᱮᱦᱚᱸ ᱚᱱᱟ ᱫᱟᱜ ᱯᱟᱨᱚᱢᱚᱜ ᱦᱩᱭᱩᱜ ᱠᱟᱱ ᱛᱟᱠᱚᱣᱟ᱾ ᱱᱚᱣᱟ ᱠᱟᱛᱷᱟ ᱠᱚ ᱞᱟᱹᱭᱮᱫ ᱠᱟᱱᱟ᱾ ᱱᱤᱭᱟᱹ ᱢᱟᱲᱟᱝ ᱨᱮ ᱚᱱᱟ ᱫᱟᱜ ᱥᱮᱫ ᱛᱮ ᱯᱟᱨᱚᱢ ᱚᱠᱛᱚ ᱢᱤᱫ ᱦᱚᱲᱟᱜ ᱡᱤᱣᱤ ᱪᱟᱞᱟᱣ ᱞᱮᱱᱟ, ᱢᱮᱱᱠᱷᱟᱱ ᱟᱹᱰᱤ ᱠᱚᱥᱴᱚ ᱠᱟᱛᱮ ᱜᱮ ᱚᱱᱟ ᱟᱛᱳ ᱨᱮᱱ ᱦᱚᱲ ᱠᱚᱫᱚ ᱠᱚ ᱪᱟᱞᱟᱜ ᱦᱤᱡᱩᱜ ᱠᱟᱱ ᱛᱟᱦᱮᱸᱫ᱾ ᱩᱱᱠᱩ ᱫᱚ ᱨᱤᱠᱟᱹ ᱟᱠᱟᱫᱟ ᱠᱚ ᱢᱤᱫ ᱥᱟᱡᱽ ᱠᱚᱢ ᱵᱚᱱ ᱡᱚᱢᱟ, ᱢᱮᱱᱠᱷᱟᱱ ᱰᱟᱦᱟᱨ ᱵᱚᱱ ᱛᱮᱭᱟᱨ ᱢᱟᱲᱟᱝ ᱠᱟᱜ ᱞᱟᱹᱜᱤᱫ᱾ ᱚᱱᱟ ᱪᱤᱛᱟᱹᱨ ᱫᱚ ᱧᱮᱞ ᱮᱱᱟ ᱵᱟᱸᱠᱩᱲᱟ ᱦᱚᱱᱚᱛ ᱥᱳᱱᱟᱢᱩᱠᱷᱤ ᱢᱟᱱᱤᱠ ᱵᱟᱡᱟᱨ ᱜᱨᱟᱢ ᱯᱚᱧᱪᱟᱭᱮᱛ ᱨᱮᱭᱟᱜ ᱢᱚᱦᱮᱥᱯᱩᱨ ᱟᱛᱳ ᱴᱚᱴᱷᱟ ᱨᱮ᱾ ᱵᱟᱸᱠᱩᱲᱟ ᱠᱷᱚᱱ ᱥᱚᱧᱡᱤᱵ ᱢᱚᱞᱞᱤᱠᱟ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾